ᱥᱟᱱᱟᱢ ᱠᱚᱜᱮ ᱥᱟᱹᱜᱩᱱ ᱫᱟᱨᱟᱢ ᱡᱚᱦᱟᱨ᱾ ᱱᱚᱣᱟ ᱵᱮᱦᱞᱟ ᱵᱟᱱᱟᱢ ᱭᱩᱴᱩᱵᱽ ᱪᱮᱱᱮᱞ ᱯᱟᱥᱴᱟ ᱠᱷᱚᱱ ᱤᱧ ᱜᱮ ᱡᱤᱛᱮᱱᱫᱨᱚ ᱵᱟᱥᱠᱮ, ᱟᱹᱛᱩ ᱠᱮᱥᱚᱨ ᱜᱟᱹᱰᱭᱟᱹ, ᱵᱷᱚᱸᱡᱽ ᱫᱤᱥᱚᱢ, ᱳᱰᱤᱥᱟ ᱯᱚᱱᱚᱛ᱾ ᱡᱟᱣ ᱞᱮᱠᱟ ᱜᱮ ᱛᱮᱦᱮᱧ ᱦᱚᱸ ᱟᱯᱮ ᱥᱟᱱᱟᱢ ᱠᱚ ᱨᱟᱹᱥᱠᱟᱹ ᱦᱚᱪᱚ ᱞᱟᱹᱜᱤᱫ ᱛᱮ ᱱᱚᱣᱟ ᱭᱩᱴᱩᱵᱽ ᱟᱠᱷᱲᱟ ᱛᱮ ᱟᱨ ᱫᱚᱲᱦᱟᱧ ᱥᱟᱹᱜᱩᱱ ᱫᱟᱨᱟᱢᱮᱫ ᱯᱮ ᱛᱟᱵᱚᱱᱟ᱾ ᱡᱟᱣ ᱞᱮᱠᱟ ᱜᱮ ᱱᱟᱣᱟ ᱱᱟᱣᱟ ᱨᱟᱦᱟ, ᱱᱟᱣᱟ ᱱᱟᱣᱟ ᱟᱲᱟᱝ ᱟᱨ ᱱᱟᱣᱟ ᱱᱟᱣᱟ ᱚᱱᱚᱞ ᱯᱩᱛᱷᱤ ᱥᱩᱛᱩᱜ ᱟᱹᱜᱩ ᱠᱟᱛᱮ ᱛᱮᱦᱮᱧ ᱦᱚᱸᱧ ᱥᱮᱴᱮᱨ ᱟᱠᱟᱱᱟ᱾ ᱵᱟᱨᱚ ᱵᱚᱨᱚᱱ ᱫᱟᱨᱮ ᱨᱮᱱᱟᱝ ᱞᱟᱭᱟ ᱞᱟᱯᱷᱟᱝ ᱰᱟᱹᱨ ᱠᱷᱚᱱᱟᱝ ᱱᱟᱱᱟ ᱦᱩᱱᱟᱹᱨ ᱵᱟᱦᱟ ᱜᱩᱛᱩ ᱜᱟᱞᱟᱝ ᱦᱮᱴᱮᱡ ᱟᱹᱜᱩ ᱠᱟᱛᱮ ᱛᱚᱲᱮ ᱥᱩᱛᱟᱹᱢ ᱛᱤᱧ ᱜᱟᱞᱟᱝ ᱜᱟᱵᱟᱱ ᱟᱠᱟᱫ ᱱᱚᱣᱟ ᱥᱚᱱᱛᱷᱟᱲ ᱵᱟᱦᱟ ᱢᱟᱞᱟ ᱛᱮᱦᱮᱧ ᱟᱯᱮ ᱠᱚᱣᱟᱜ ᱢᱟᱹᱱᱟᱱ ᱦᱚᱴᱚᱜ ᱨᱤᱧ ᱟᱨᱟᱣᱮᱜᱼᱟ, ᱥᱟᱶᱛᱮ ᱥᱟᱹᱜᱩᱱ ᱥᱩᱯᱟᱹᱲᱤ ᱡᱚᱲᱛᱤᱭᱟᱱ ᱛᱤᱧ ᱥᱟᱹᱜᱩᱱ ᱫᱟᱨᱟᱢᱮᱫ ᱯᱮᱭᱟ᱾ ᱯᱮ ᱠᱟᱪᱟ ᱫᱷᱩᱛᱤ᱾ ᱵᱚᱦᱚᱜ ᱨᱮᱢᱟᱧ ᱞᱟᱜᱟᱣ ᱟᱠᱟᱫ ᱢᱟᱨᱟᱜ ᱯᱷᱤᱧᱪᱟᱹᱨ ᱥᱟᱶᱛᱮ ᱫᱟᱹᱲᱦᱤ, ᱢᱮᱱᱠᱷᱟᱱ ᱵᱟᱹᱱᱩᱜ ᱛᱤᱧᱟᱹ ᱡᱟᱸᱜᱟ ᱨᱮ ᱡᱷᱩᱱᱠᱟᱹ᱾ ᱵᱚᱦᱚᱜ ᱨᱮᱢᱟᱧ ᱞᱟᱜᱟᱣ ᱟᱠᱟᱫ ᱢᱟᱨᱟᱜ ᱯᱷᱤᱧᱪᱟᱹᱨ ᱥᱟᱶᱛᱮ ᱫᱟᱹᱲᱦᱤ, ᱢᱮᱱᱠᱷᱟᱱ ᱵᱟᱹᱱᱩᱜ ᱛᱤᱧᱟᱹ ᱡᱟᱸᱜᱟ ᱨᱮ ᱡᱷᱩᱱᱠᱟᱹ᱾ ᱱᱚᱣᱟ ᱵᱮᱦᱞᱟ ᱵᱟᱱᱟᱢ ᱭᱩᱴᱩᱵᱽ ᱪᱮᱱᱮᱞ ᱨᱮᱱᱟᱝ ᱥᱟᱱᱟᱢ ᱠᱚᱜᱮ ᱵᱷᱟᱜᱽ ᱫᱚ ᱦᱟᱹᱨ ᱯᱮ, ᱵᱟᱯᱮ ᱥᱟᱴᱟᱵ ᱠᱷᱟᱱ ᱮᱢᱟ ᱯᱮ ᱜᱤᱭᱟᱹᱧ ᱩᱱᱠᱟᱹ᱾ ᱚᱞ ᱠᱮᱜᱼᱟᱹᱧ, ᱛᱚᱞ ᱠᱮᱜᱼᱟᱹᱧ, ᱜᱟᱵᱟᱱ ᱠᱮᱜᱼᱟᱹᱧ, ᱯᱟᱲᱦᱟᱣ ᱠᱟᱛᱮᱧ ᱧᱮᱞ ᱠᱮᱜᱼᱟ, ᱥᱟᱹᱨᱤᱜᱮ ᱵᱩᱡᱷᱟᱹᱣ ᱠᱮᱜᱼᱟᱹᱧ ᱟᱹᱰᱤ ᱛᱟᱡᱟ᱾ ᱚᱱᱟ ᱠᱷᱟᱹᱛᱤᱨ ᱜᱮ ᱜᱚᱢᱠᱮ ᱠᱚ, ᱛᱮᱦᱮᱧᱟᱜ ᱠᱟᱹᱦᱱᱤ ᱨᱮᱱᱟᱜ ᱧᱩᱛᱩᱢ ᱫᱩᱧ ᱮᱢ ᱟᱠᱟᱫᱼᱟ ᱱᱟᱦᱟᱜ ᱵᱮᱡᱷᱟ᱾ ᱦᱳᱭ ᱦᱳᱭ, ᱮᱢ ᱟᱠᱟᱫᱟᱹᱧ ᱵᱮᱡᱷᱟ᱾ ᱱᱚᱣᱟ ᱠᱟᱹᱦᱱᱤ ᱧᱮᱞ ᱧᱮᱞ ᱛᱮ, ᱟᱸᱡᱚᱢ ᱟᱸᱡᱚᱢ ᱛᱮ ᱡᱩᱫᱤ ᱦᱚᱸᱯᱮ ᱟᱹᱲᱤᱥ ᱜᱚᱫᱚᱜ ᱠᱷᱟᱱ, ᱢᱳᱵᱟᱭᱤᱞ ᱥᱮᱫ ᱫᱚ ᱟᱞᱚᱯᱮ ᱫᱮᱭᱟᱭᱟ᱾ ᱱᱚᱣᱟ ᱠᱟᱹᱦᱱᱤ ᱧᱮᱞ ᱧᱮᱞ ᱛᱮ, ᱟᱸᱡᱚᱢ ᱟᱸᱡᱚᱢ ᱛᱮ ᱡᱩᱫᱤ ᱯᱮ ᱟᱹᱲᱤᱥ ᱜᱚᱫᱚᱜ ᱠᱷᱟᱱ, ᱢᱳᱵᱟᱭᱤᱞ ᱥᱮᱫ ᱫᱚ ᱟᱞᱚᱯᱮ ᱫᱮᱭᱟᱭᱟ᱾ ᱠᱟᱹᱦᱱᱤ ᱨᱮᱱᱟᱝ ᱥᱤᱵᱤᱞ ᱨᱟᱥᱟ ᱫᱚ ᱪᱮᱯᱮᱡ ᱵᱤᱰᱟᱹᱣ ᱯᱮᱥᱮ, ᱯᱟᱪᱷᱮ ᱥᱤᱵᱤᱞ ᱯᱮ ᱜᱮᱭᱟ᱾ ᱜᱚᱨᱚᱡᱽ ᱫᱩᱞᱟᱹᱲ ᱛᱤᱧ ᱟᱛᱟᱝ ᱫᱟᱨᱟᱢᱮᱫ ᱯᱮᱭᱟ ᱟᱯᱮ ᱠᱚ ᱥᱟᱱᱟᱢ᱾ ᱜᱚᱨᱚᱡᱽ ᱫᱩᱞᱟᱹᱲ ᱛᱤᱧ ᱟᱛᱟᱝ ᱫᱟᱨᱟᱢᱮᱫ ᱯᱮᱭᱟ ᱟᱯᱮ ᱠᱚ ᱥᱟᱱᱟᱢ᱾ ᱞᱟᱭᱤᱠ ᱠᱟᱜ ᱯᱮ, ᱥᱟᱵᱥᱠᱨᱟᱭᱤᱵ ᱠᱟᱜ ᱯᱮ ᱟᱨ ᱩᱭᱦᱟᱹᱨ ᱫᱚᱦᱚ ᱠᱟᱜ ᱯᱮ, ᱱᱚᱣᱟ ᱜᱮ ᱱᱟᱦᱟᱜ ᱭᱩᱴᱩᱵᱽ ᱪᱮᱱᱮᱞ ᱧᱩᱛᱩᱢ ᱫᱚ ᱵᱮᱦᱞᱟ ᱵᱟᱱᱟᱢ᱾ ᱚᱠᱛᱚ ᱠᱚ ᱵᱟᱝ ᱯᱚᱞᱚᱢ ᱠᱟᱛᱮ ᱫᱮᱞᱟ ᱠᱟᱹᱦᱱᱤ ᱥᱮᱫ ᱵᱚᱱ ᱮᱦᱚᱵ ᱞᱮᱜᱮ᱾ ᱛᱤᱠᱤᱱ ᱪᱟᱸᱫᱚ ᱦᱚᱸᱭ ᱛᱟᱨᱟᱥᱤᱧᱚᱜ ᱠᱟᱱ, ᱛᱟᱨᱟᱥᱤᱧ ᱪᱟᱸᱫᱚ ᱦᱚᱸ ᱵᱟᱹᱭ ᱵᱟᱹᱭ ᱛᱮ ᱦᱟᱹᱥᱩᱨᱚᱜ ᱠᱟᱱ, ᱵᱟᱹᱭ ᱵᱟᱹᱭ ᱛᱮ ᱦᱟᱹᱥᱩᱨ ᱪᱟᱸᱫᱚ ᱛᱟᱨᱟᱥ ᱦᱚᱸ ᱵᱟᱞᱮᱭᱮᱱ, ᱵᱟᱞᱮ ᱛᱟᱨᱟᱥ ᱦᱚᱸ ᱪᱷᱟᱵᱽᱞᱟ ᱨᱤᱢᱤᱞ ᱨᱮ ᱵᱟᱹᱭ ᱵᱟᱹᱭ ᱛᱮ ᱫᱟᱱᱟᱝᱚᱜ ᱠᱟᱱ᱾ ᱠᱤᱥᱠᱩ ᱠᱤᱥᱟᱹᱬ ᱨᱮᱱ ᱥᱟᱸᱜᱮ ᱜᱩᱛᱤ ᱠᱟᱹᱲᱢᱤ ᱵᱟᱹᱫᱽ ᱵᱟᱹᱭᱦᱟᱹᱲ ᱠᱟᱹᱢᱤ ᱠᱷᱚᱱ ᱡᱟᱦᱟᱸ ᱡᱟᱵᱟᱨ ᱢᱮᱱᱫᱚ ᱦᱚᱲᱢᱚ ᱠᱚ ᱞᱚᱥᱚᱫ ᱠᱟᱛᱮ, ᱛᱤ ᱡᱟᱸᱜᱟ ᱠᱚ ᱞᱟᱸᱜᱟ ᱠᱟᱛᱮ ᱠᱚ ᱨᱩᱣᱟᱹᱲ ᱠᱟᱱ᱾ ᱨᱩᱣᱟᱹᱲ ᱠᱟᱱ ᱚᱠᱛᱚ ᱨᱮ ᱨᱮᱭᱟᱲ ᱨᱮᱭᱟᱲ ᱟᱹᱭᱩᱵ ᱵᱮᱲᱟ ᱨᱮᱱᱟᱝ ᱨᱮᱭᱟᱲ ᱨᱮᱭᱟᱲ ᱦᱤᱸᱥᱤᱫ ᱦᱚᱭ, ᱨᱮᱭᱟᱲ ᱨᱮᱭᱟᱲ ᱦᱤᱸᱥᱤᱫ ᱦᱚᱭ ᱛᱮ ᱦᱤᱞᱟᱹᱜ ᱠᱟᱱᱟ ᱫᱚᱞᱚᱭ ᱫᱚᱞᱚᱭ ᱠᱟᱹᱥᱤ ᱵᱟᱦᱟ᱾ ᱰᱟᱦᱟᱨ ᱰᱟᱦᱟᱨ ᱛᱮᱠᱚ ᱨᱩᱣᱟᱹᱲ ᱠᱟᱱ ᱜᱩᱛᱤ ᱠᱟᱹᱲᱢᱤ, ᱵᱟᱹᱫᱽ ᱴᱟᱺᱰᱤ ᱠᱚ ᱛᱟᱜ ᱟᱸᱫᱳᱲᱚᱜ ᱠᱟᱱ, ᱟᱸᱡᱚᱢ ᱛᱮ ᱟᱸᱡᱚᱢ ᱛᱮ ᱥᱟᱹᱨᱤᱜᱮ ᱟᱠᱚᱣᱟᱜ ᱥᱮᱨᱮᱧ ᱨᱟᱦᱟ᱾ ᱟᱹᱭᱩᱵ ᱵᱮᱲᱟ ᱨᱮᱱᱟᱜ ᱵᱩᱞᱩᱭ ᱵᱩᱞᱩᱭ ᱦᱤᱸᱥᱤᱫ ᱦᱚᱭ, ᱟᱹᱭᱩᱵ ᱵᱮᱲᱟ ᱨᱮᱱᱟᱝ ᱵᱩᱞᱩᱭ ᱵᱩᱞᱩᱭ ᱦᱤᱸᱥᱤᱫ ᱦᱚᱭ ᱛᱮ ᱦᱤᱞᱟᱹᱜ ᱠᱟᱱ ᱫᱟᱞᱟᱭ ᱫᱟᱞᱟᱭ ᱠᱟᱹᱥᱤ ᱵᱟᱦᱟ᱾ ᱟᱹᱭᱩᱵ ᱵᱮᱲᱟ ᱨᱮᱱᱟᱝ ᱵᱩᱞᱩᱭ ᱵᱩᱞᱩᱭ ᱨᱮᱭᱟᱲ ᱦᱚᱭ ᱛᱮ ᱦᱤᱞᱟᱹᱜ ᱠᱟᱱ ᱫᱟᱞᱟᱭ ᱫᱟᱞᱟᱭ ᱠᱟᱹᱥᱤ ᱵᱟᱦᱟ᱾ ᱵᱟᱹᱫᱽ ᱴᱟᱺᱰᱤ ᱜᱚᱴᱟ ᱟᱸᱫᱳᱲᱚᱜ ᱠᱟᱱ, ᱰᱟᱦᱟᱨ ᱰᱟᱦᱟᱨ ᱛᱮᱠᱚ ᱛᱟᱲᱟᱢ ᱟᱠᱟᱫ ᱥᱟᱸᱜᱮ ᱜᱩᱛᱤ ᱠᱟᱹᱲᱢᱤᱭᱟᱜ ᱥᱟᱹᱨᱤᱜᱮ ᱨᱤᱞᱟᱹᱢᱟᱞᱟ ᱥᱮᱨᱮᱧ ᱨᱟᱦᱟ᱾ ᱵᱟᱝ ᱫᱚ ᱦᱚᱲᱢᱚ ᱛᱤᱧ ᱨᱩᱢᱩᱧᱮᱱ ᱥᱮᱨᱮᱧ ᱨᱟᱦᱟ ᱟᱸᱡᱚᱢ ᱛᱮ, ᱵᱟᱝ ᱫᱚ ᱦᱚᱲᱢᱚ ᱛᱤᱧ ᱨᱩᱢᱩᱧᱮᱱ ᱨᱮᱭᱟᱲ ᱦᱤᱸᱥᱤᱫ ᱦᱚᱭ ᱛᱮ᱾ ᱜᱩᱛᱤ ᱠᱟᱹᱲᱢᱤ ᱠᱚ ᱛᱟᱲᱟᱢ ᱟᱠᱟᱫ, ᱞᱟᱦᱟᱜ ᱠᱟᱱᱟ ᱠᱚ ᱠᱤᱥᱠᱩ ᱠᱤᱥᱟᱹᱬᱟᱜ ᱵᱟᱹᱠᱷᱩᱞ ᱥᱮᱫ ᱜᱮ᱾ ᱠᱤᱥᱠᱩ ᱠᱤᱥᱟᱹᱬᱟᱜ ᱵᱟᱹᱠᱷᱩᱞ ᱠᱚ ᱥᱮᱴᱮᱨ ᱟᱠᱟᱱᱟ, ᱛᱤ ᱡᱟᱸᱜᱟ ᱠᱚ ᱞᱚᱥᱚᱫ ᱟᱠᱟᱱᱟ, ᱛᱤ ᱡᱟᱸᱜᱟ ᱠᱚ ᱟᱹᱨᱩᱵ ᱯᱷᱩᱨᱪᱟᱹᱭᱮᱱᱟ, ᱛᱚᱣᱟ ᱫᱟᱠᱟ ᱠᱚ ᱡᱚᱢ ᱠᱮᱜᱼᱟ᱾ ᱛᱤ ᱡᱟᱸᱜᱟ ᱨᱮᱱᱟᱝ ᱞᱟᱸᱜᱟ ᱨᱩᱠᱩ ᱧᱩᱨ ᱞᱟᱹᱜᱤᱫ ᱪᱟᱹᱲᱤ ᱨᱮ ᱟᱠᱟ ᱟᱠᱟᱱ ᱯᱮ ᱡᱚᱲ ᱛᱩᱢᱫᱟᱜ ᱠᱚ ᱚᱰᱚᱠ ᱟᱠᱟᱜᱼᱟ, ᱥᱟᱶᱛᱮ ᱪᱟᱹᱲᱤ ᱨᱮ ᱜᱚᱞᱴᱟᱣ ᱜᱤᱰᱤ ᱟᱠᱟᱱ ᱢᱤᱫ ᱡᱚᱲ ᱠᱟᱲᱦᱟ ᱴᱟᱢᱟᱠ ᱠᱚ ᱛᱩᱞ ᱚᱰᱚᱠ ᱠᱮᱜᱼᱟ᱾ ᱟᱨ ᱚᱠᱛᱚ ᱠᱚᱦᱚᱸ ᱵᱟᱝ ᱵᱤᱞᱚᱢ ᱠᱟᱛᱮ ᱜᱮ ᱴᱷᱤᱠ ᱛᱟᱨᱟᱥᱤᱧ ᱟᱹᱭᱩᱵ ᱵᱮᱲᱟ ᱫᱚ ᱠᱤᱥᱠᱩ ᱠᱤᱥᱟᱹᱬᱟᱜ ᱨᱟᱪᱟ ᱨᱮᱜᱮ ᱟᱠᱷᱲᱟ ᱫᱚᱠᱚ ᱡᱚᱲᱟᱣ ᱟᱠᱟᱜᱼᱟ᱾ ᱮᱱᱮᱡᱮᱜᱼᱟ ᱠᱚ, ᱥᱮᱨᱮᱧᱮᱜᱼᱟ ᱠᱚ, ᱥᱟᱹᱨᱤᱜᱮ ᱟᱹᱰᱤ ᱨᱤᱦᱤᱲ ᱜᱤᱡᱤᱲ᱾ ᱮᱱᱮᱡᱮᱜᱼᱟ ᱠᱚ, ᱥᱮᱨᱮᱧᱮᱜᱼᱟ ᱠᱚ, ᱥᱟᱹᱨᱤᱜᱮ ᱟᱹᱰᱤ ᱨᱤᱦᱤᱲ ᱜᱤᱡᱤᱲ᱾ ᱢᱮᱱᱠᱷᱟᱱ ᱴᱟᱴᱠᱟ ᱜᱮ ᱨᱤᱞᱟᱹᱢᱟᱞᱟ ᱥᱮᱨᱢᱟ ᱨᱮᱦᱚᱸ ᱠᱟᱵᱽᱨᱟ ᱠᱚᱴᱷᱟ ᱨᱤᱢᱤᱞ ᱥᱟᱶᱛᱮ ᱦᱮᱸᱫᱮ ᱦᱮᱸᱫᱮ ᱨᱤᱢᱤᱞ ᱜᱮ ᱨᱟᱠᱟᱵ ᱮᱱᱟ᱾ ᱧᱮᱧᱮᱞ ᱦᱚᱲ ᱢᱟᱠᱚ ᱧᱮᱞᱮᱜᱼᱟ, ᱨᱤᱢᱤᱞ ᱨᱟᱠᱟᱵ ᱮᱱᱟ, ᱨᱤᱢᱤᱞ ᱨᱩᱠᱷᱟᱹ ᱜᱮᱭᱟ, ᱵᱟᱭ ᱧᱮᱞᱚᱜ ᱠᱟᱱᱟ ᱡᱟᱹᱲᱤ᱾ ᱨᱤᱢᱤᱞ ᱨᱩᱠᱷᱟᱹ ᱜᱮᱭᱟ, ᱵᱟᱭ ᱧᱮᱞᱚᱜ ᱠᱟᱱᱟ ᱡᱟᱹᱲᱤ᱾ ᱮᱱᱛᱮ ᱨᱮᱦᱚᱸ ᱪᱤᱠᱟᱹᱛᱮ ᱪᱚᱝ ᱦᱩᱰᱩᱨᱮᱜᱼᱟᱭ, ᱵᱤᱡᱽᱞᱤᱭᱮᱜᱼᱟᱭ, ᱦᱚᱭᱮᱜᱼᱟᱭ ᱟᱹᱛᱷᱟᱹᱣᱲᱤ᱾ ᱠᱟᱹᱦᱱᱤ ᱨᱮᱱᱟᱝ ᱟᱜᱟᱢ ᱰᱟᱦᱟᱨ ᱫᱚ ᱥᱟᱱᱟᱢ ᱠᱚᱧ ᱞᱟᱹᱭ ᱟᱯᱮ ᱠᱟᱱ, ᱠᱟᱹᱦᱱᱤ ᱨᱮᱱᱟᱝ ᱟᱜᱟᱢ ᱰᱟᱦᱟᱨ ᱫᱚ ᱟᱹᱰᱤ ᱛᱮᱫ ᱜᱮ ᱧᱟᱞᱟᱜᱼᱟ᱾ ᱵᱟᱝ ᱫᱩᱧ ᱩᱫᱩᱜ ᱥᱮᱴᱮᱨ ᱟᱯᱮ, ᱵᱟᱝ ᱫᱩᱧ ᱵᱟᱹᱠᱩᱜ ᱥᱮᱴᱮᱨ ᱟᱯᱮ᱾ ᱫᱮᱞᱟ ᱵᱚᱱ ᱤᱧ ᱥᱟᱶᱛᱮ ᱦᱮᱢᱟᱞ ᱵᱩᱨᱩ ᱞᱟᱯᱷᱟᱝ ᱛᱮ, ᱞᱟᱦᱟ ᱨᱮᱱᱟᱝ ᱠᱟᱛᱷᱟ ᱫᱩᱧ ᱩᱫᱩᱜ ᱟᱯᱮᱭᱟ ᱥᱮᱨᱮᱧ ᱟᱠᱟᱨ ᱛᱮ᱾ ᱢᱟᱹᱱᱢᱤ ᱫᱚ ᱢᱟᱹᱱᱢᱤ ᱜᱚᱴᱚ ᱨᱮ ᱢᱮᱥᱟᱭᱮᱱ᱾ ᱛᱚᱵᱮ ᱥᱟᱱᱟᱢ ᱠᱚᱯᱮ ᱟᱸᱡᱚᱢ ᱠᱮᱫ ᱛᱟᱵᱚᱱᱟ, ᱡᱟᱦᱟᱸ ᱦᱮᱢᱟᱞ ᱵᱩᱨᱩ ᱫᱟᱥᱱᱟ ᱠᱷᱚᱱᱤᱧ ᱩᱫᱩᱜ ᱟᱯᱮ ᱠᱟᱱ ᱛᱟᱦᱮᱱ, ᱚᱱᱟ ᱫᱚ ᱱᱚᱜᱼᱚᱭ ᱱᱚᱣᱟ ᱜᱮ᱾ ᱟᱨ ᱡᱟᱦᱟᱸ ᱟᱵᱚ ᱨᱟᱫᱟᱲ ᱨᱟᱫᱟᱲ ᱦᱚᱭ, ᱦᱩᱰᱩᱨ ᱵᱤᱡᱽᱞᱤ ᱵᱚᱱ ᱧᱮᱞᱮᱫ ᱛᱟᱦᱮᱱ, ᱟᱸᱡᱚᱢᱮᱫ ᱛᱟᱦᱮᱱ, ᱚᱱᱟ ᱦᱩᱰᱩᱨ ᱵᱤᱡᱽᱞᱤ ᱛᱮᱜᱮ ᱥᱚᱨᱚᱜᱽᱯᱩᱨᱤ ᱠᱷᱚᱱ ᱵᱚᱸᱜᱟ ᱠᱚᱲᱟ ᱟᱨ ᱵᱚᱸᱜᱟ ᱠᱩᱲᱤ ᱫᱚᱠᱤᱱ ᱚᱯᱮᱞ ᱟᱠᱟᱱᱟ ᱱᱚᱣᱟ ᱫᱷᱟᱹᱨᱛᱤ ᱯᱩᱨᱤ ᱨᱮ᱾ ᱡᱟᱦᱟᱸ ᱞᱮᱠᱟ ᱵᱚᱸᱜᱟ ᱨᱩᱯ ᱛᱮ ᱱᱚᱣᱟ ᱫᱷᱟᱹᱨᱛᱤ ᱯᱩᱨᱤ ᱨᱮᱠᱤᱱ ᱥᱮᱴᱮᱨᱮᱱᱟ, ᱚᱱᱠᱟ ᱜᱮ ᱟᱹᱠᱤᱱ ᱟᱹᱠᱤᱱᱟᱜ ᱨᱩᱯ ᱫᱚ ᱱᱟᱦᱟᱜ ᱠᱤᱱ ᱵᱚᱫᱚᱞᱮᱜᱼᱟ᱾ ᱵᱚᱸᱜᱟ ᱠᱚᱲᱟ ᱫᱚᱭ ᱵᱚᱫᱚᱞ ᱠᱮᱜᱼᱟ ᱵᱤᱧ ᱨᱩᱯ ᱛᱮ, ᱟᱨ ᱩᱱᱤ ᱫᱚ ᱵᱤᱨ ᱵᱩᱨᱩ ᱨᱮᱜᱮ ᱵᱚᱞᱚᱭᱮᱱᱟᱭ᱾ ᱟᱨ ᱩᱱᱤ ᱵᱚᱸᱜᱟ ᱠᱩᱲᱤ ᱫᱚᱭ ᱢᱮᱱ ᱠᱮᱜᱼᱟ, "ᱤᱧ ᱫᱚ ᱤᱧᱟᱜ ᱨᱩᱯ ᱜᱤᱧ ᱛᱟᱦᱮᱱᱟ, ᱢᱮᱱᱠᱷᱟᱱ ᱢᱟᱹᱱᱢᱤ ᱨᱩᱯ ᱛᱮ ᱢᱟᱹᱱᱢᱤ ᱥᱟᱶ ᱜᱤᱧ ᱛᱟᱦᱮᱱᱟ᱾" ᱡᱟᱦᱟᱸ ᱞᱮᱠᱟ ᱨᱩᱯ ᱠᱤᱱ ᱵᱚᱫᱚᱞ ᱟᱠᱟᱜᱼᱟ, ᱦᱚᱨ ᱠᱤᱱ ᱟᱯᱟᱱ ᱟᱹᱯᱤᱱ ᱟᱠᱟᱜᱼᱟ, ᱚᱱᱠᱟ ᱜᱮ ᱩᱱᱤ ᱵᱚᱸᱜᱟ ᱠᱩᱲᱤ ᱫᱚ ᱚᱱᱟ ᱠᱤᱥᱠᱩ ᱨᱟᱡᱟ, ᱢᱮᱱᱫᱚ ᱠᱤᱥᱠᱩ ᱠᱤᱥᱟᱹᱬᱟᱜ ᱟᱹᱛᱩ ᱥᱮᱫ ᱜᱮ ᱵᱚᱞᱚᱭᱮᱱᱟᱭ᱾ ᱨᱤᱦᱤᱲ ᱜᱤᱡᱤᱲ ᱠᱚ ᱮᱱᱮᱡ ᱠᱟᱱ, ᱴᱟᱢᱟᱠ ᱥᱟᱰᱮ ᱠᱟᱱ, ᱛᱩᱢᱫᱟᱜ ᱴᱟᱢᱟᱠ ᱥᱟᱰᱮ ᱠᱟᱱ, ᱟᱨ ᱱᱚᱛᱮ ᱥᱮᱨᱮᱧ ᱨᱟᱦᱟ ᱟᱹᱰᱤ ᱜᱮ ᱛᱟᱣᱟᱜ ᱛᱟᱨᱠᱚ, ᱟᱹᱰᱤ ᱨᱟᱹᱥᱠᱟᱹ ᱜᱮ ᱵᱩᱡᱷᱟᱹᱜ ᱠᱟᱱ᱾ ᱚᱱᱠᱟ ᱜᱮ ᱩᱱᱤ ᱵᱚᱸᱜᱟ ᱠᱩᱲᱤ ᱫᱚ, ᱢᱮᱱᱫᱚ ᱢᱟᱹᱱᱢᱤ ᱨᱩᱯ ᱛᱮ ᱢᱮᱱᱟᱭ ᱵᱚᱸᱜᱟ ᱠᱩᱲᱤ ᱫᱚ, ᱚᱱᱟ ᱮᱱᱮᱡ ᱜᱚᱴ ᱨᱮᱜᱮ ᱩᱱᱤ ᱫᱚᱭ ᱵᱚᱞᱚ ᱢᱮᱥᱟ ᱟᱠᱟᱱᱟ᱾ ᱜᱚᱢᱠᱮ ᱠᱚ, ᱫᱮᱞᱟ ᱱᱚᱣᱟ ᱮᱱᱮᱡ ᱟᱠᱷᱲᱟ ᱨᱮᱱᱟᱜ ᱨᱟᱦᱟ ᱦᱚᱸ ᱟᱯᱮ ᱥᱟᱶᱛᱮᱧ ᱥᱚᱫᱚᱨᱮᱜᱼᱟ᱾ ᱫᱮᱞᱟ ᱛᱚᱸᱜᱮ ᱨᱮ ᱛᱟᱦᱮᱱ ᱛᱟᱵᱚᱱ ᱯᱮ᱾ ᱴᱩᱰᱩ ᱨᱩᱥᱤᱠᱟ ᱨᱩᱭᱟᱭ ᱥᱮᱨᱮᱧᱟᱭ, ᱵᱮᱥᱮᱨᱟ ᱠᱚᱫᱚ ᱠᱚ ᱞᱩᱦᱩᱠᱟ᱾ ᱠᱤᱥᱠᱩ ᱠᱤᱥᱟᱹᱬᱟ ᱢᱚᱱᱮ ᱫᱚ ᱰᱷᱟᱝᱮᱱ, ᱢᱟᱹᱱᱢᱤ ᱨᱩᱯ ᱵᱚᱸᱜᱟ ᱠᱩᱲᱤ ᱨᱮ᱾ ᱠᱤᱥᱠᱩ ᱠᱤᱥᱟᱹᱬᱟ ᱢᱚᱱᱮ ᱫᱚ ᱰᱷᱟᱝᱮᱱ, ᱢᱟᱹᱱᱢᱤ ᱨᱩᱯ ᱵᱚᱸᱜᱟ ᱠᱩᱲᱤ ᱨᱮ᱾ ᱠᱩᱲᱤ ᱨᱮ᱾